ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱹᱰᱤ ᱫᱤᱱ ᱯᱚᱨ ᱠᱟᱪᱨᱟᱯᱟᱲᱟ ᱪᱟᱞᱟᱣ ᱦᱩᱭᱩᱜ ᱞᱟᱹᱜᱤᱫᱼᱟ᱾ ᱟᱹᱰᱤᱜᱟᱱ ᱠᱤᱪᱷᱩ ᱜᱮ ᱦᱟᱛᱟᱣ ᱦᱩᱭᱩᱜ ᱞᱟᱹᱜᱤᱫᱼᱟ, ᱫᱚᱨᱠᱟᱨᱤ ᱡᱤᱱᱤᱥ ᱠᱚ᱾ ᱟᱨ ᱟᱹᱰᱤ ᱫᱤᱱ ᱠᱷᱚᱱ ᱜᱮ ᱦᱟᱛᱟ ᱦᱟᱛᱟ ᱟᱨ ᱪᱟᱞᱟᱣ ᱦᱚᱸ ᱵᱟᱝ ᱜᱟᱱᱚᱜ ᱠᱟᱱᱟ ᱱᱚᱣᱟ ᱞᱚᱠᱰᱟᱣᱩᱱ ᱠᱷᱟᱹᱛᱤᱨ ᱛᱮ᱾ ᱛᱚ ᱱᱤᱛᱚᱜ ᱟᱹᱰᱤ ᱜᱮ ᱯᱨᱚᱭᱳᱡᱚᱱ, ᱚᱱᱟ ᱠᱷᱟᱹᱛᱤᱨ ᱛᱮᱜᱮ ᱪᱟᱞᱟᱣ ᱫᱚ᱾ ᱛᱚ ᱫᱮᱠᱷᱤ ᱛᱤᱱᱟᱹᱜ ᱴᱟ ᱫᱚᱠᱟᱱ ᱠᱚ ᱠᱷᱩᱞᱟᱹᱣ ᱛᱟᱦᱮᱱ ᱠᱟᱱᱟ ᱵᱟᱝ ᱠᱟᱱᱟ, ᱫᱚᱠᱟᱱ ᱠᱷᱩᱞᱟᱹᱣ ᱛᱟᱦᱮᱱ ᱠᱟᱱᱟ ᱥᱮ ᱱᱟᱦᱟᱜ ᱵᱟᱝ᱾ ᱛᱚ ᱚᱸᱰᱮ ᱪᱟᱞᱟᱣ ᱠᱟᱛᱮ ᱜᱮ ᱵᱟᱲᱟᱭᱚᱜᱼᱟ, ᱦᱚᱭᱛᱳ ᱥᱮᱛᱟᱜ ᱫᱚ ᱠᱷᱩᱞᱟᱹᱣ ᱛᱟᱦᱮᱱᱟ᱾ ᱱᱤᱛᱚᱜ ᱢᱟ 9ᱴᱟ ᱵᱟᱡᱟᱜ ᱠᱟᱱᱟ, ᱪᱟᱞᱟᱣ ᱪᱟᱞᱟᱣ ᱛᱮ ᱠᱤ ᱡᱟᱹᱱᱤ ᱛᱤᱱᱟᱹᱜ ᱵᱟᱡᱟᱜᱼᱟ ᱱᱟᱦᱟᱜ, 9:30 ᱢᱟ ᱵᱟᱡᱟᱜ ᱜᱮᱭᱟ᱾ 10ᱴᱟ ᱨᱮᱜᱮ ᱠᱚ ᱵᱚᱱᱫᱚᱭ ᱜᱮᱭᱟ, 10ᱴᱟ ᱯᱚᱨᱮ ᱛᱚ ᱟᱨᱚ ᱠᱚ ᱵᱚᱱᱫᱚ ᱦᱚᱪᱚ ᱠᱚᱜᱮᱭᱟ ᱯᱩᱞᱤᱥ ᱠᱚ ᱫᱟᱞ ᱫᱟᱞ ᱟᱛᱮᱫ᱾ ᱛᱚ ᱠᱤ ᱡᱟᱹᱱᱤ ᱪᱮᱫ ᱦᱩᱭᱩᱜᱼᱟ᱾ ᱟᱨ ᱱᱚᱜᱼᱚᱭ ᱱᱤᱛᱚᱜ ᱥᱚᱡᱽ ᱦᱩᱭᱱᱟᱹᱧ, ᱱᱤᱛᱚᱜ ᱫᱚ ᱞᱤᱧ ᱩᱰᱩᱠᱚᱜ ᱞᱟᱹᱜᱤᱫᱼᱟ᱾ ᱛᱚ ᱪᱚᱞᱚ᱾ ᱱᱚᱣᱟ ᱫᱚ ᱡᱚᱛᱚ ᱦᱚᱲ ᱜᱮᱵᱚᱱ ᱵᱟᱲᱟᱭ ᱜᱮᱭᱟ᱾ ᱟᱨ ᱮᱱᱟᱝ ᱨᱮᱜᱮ ᱞᱤᱧ ᱦᱮᱡ ᱟᱠᱟᱱᱟ᱾ ᱟᱨ ᱢᱚᱱᱮ ᱪᱷᱚᱴᱯᱚᱴᱟᱜ ᱠᱟᱱ ᱛᱟᱦᱮᱸᱫ ᱡᱮ ᱛᱤᱨᱤᱧ ᱫᱮᱠᱷᱟᱣ ᱟᱵᱚᱱᱟ, ᱢᱟᱱᱮ ᱛᱤᱱᱟᱹᱜ ᱜᱟᱱ ᱠᱤᱪᱷᱩᱧ ᱵᱟᱡᱟᱨ ᱟᱠᱟᱫᱼᱟ᱾ ᱛᱟᱭ ᱟᱯᱮ ᱥᱟᱢᱟᱝ ᱨᱮ ᱟᱹᱜᱩ ᱥᱮᱴᱮᱨ ᱠᱟᱛᱮ ᱤᱧ ᱫᱩᱲᱩᱵ ᱠᱟᱛᱮ ᱫᱮᱠᱷᱟᱣ ᱟᱵᱚᱱ ᱞᱟᱹᱜᱤᱫ ᱤᱧ᱾ ᱛᱚ ᱯᱳᱭᱞᱳ ᱨᱮᱜᱮ ᱦᱚᱭᱛᱳ ᱠᱤᱪᱷᱩᱴᱟ ᱨᱮᱦᱚᱸ ᱵᱚᱱ ᱵᱟᱲᱟᱭ ᱟᱠᱟᱫ ᱜᱮᱭᱟ ᱪᱮᱫ ᱤᱧ ᱦᱟᱛᱟᱣ ᱟᱠᱟᱫᱼᱟ᱾ ᱛᱚ ᱯᱩᱨᱟᱹᱯᱩᱨᱤ ᱵᱟᱲᱟᱭ ᱞᱟᱹᱜᱤᱫ ᱛᱮ ᱟᱨᱚ ᱟᱯᱮ ᱥᱟᱢᱟᱝ ᱨᱤᱧ ᱦᱮᱡ ᱟᱠᱟᱱᱟ᱾ ᱛᱚ ᱪᱚᱞᱚ ᱯᱳᱭᱞᱳ ᱨᱮᱜᱮᱧ ᱫᱮᱠᱷᱟᱣ ᱟᱵᱚᱱ ᱞᱟᱹᱜᱤᱫ ᱪᱮᱫ ᱤᱧ ᱦᱟᱛᱟᱣ ᱟᱠᱟᱫᱼᱟ᱾ ᱟᱨ ᱱᱚᱜᱼᱚᱭ ᱛᱟᱨᱟᱝ ᱧᱮᱞ ᱧᱟᱢᱚᱜ ᱠᱟᱱᱟ ᱛᱚ᱾ ᱟᱨ ᱱᱚᱜᱼᱚᱭ ᱛᱟᱨᱟᱝ ᱠᱩᱪᱤᱱᱟ ᱨᱮᱱᱟᱜ ᱢᱤᱠᱥᱪᱟᱨ ᱤᱧ ᱦᱟᱛᱟᱣ ᱟᱠᱟᱫᱼᱟ᱾ ᱚᱱᱟ ᱫᱚ ᱦᱩᱭᱩᱜ ᱠᱟᱱᱟ 500 ᱣᱟᱴ ᱨᱮᱱᱟᱜ ᱠᱟᱱᱟ᱾ ᱱᱚᱜᱼᱚᱭ ᱛᱟᱨᱟᱝ᱾ ᱟᱨ ᱱᱚᱣᱟ ᱞᱤᱧ ᱦᱟᱛᱟᱣ ᱠᱮᱜᱼᱟ 500 ᱣᱟᱴ᱾ ᱟᱨ ᱱᱚᱜᱼᱚᱭ ᱛᱟᱨᱟᱝ 500 ᱣᱟᱴ ᱨᱮᱱᱟᱜ ᱞᱤᱧ ᱦᱟᱛᱟᱣ ᱠᱮᱜᱼᱟ᱾ ᱠᱩᱪᱤᱱᱟ ᱨᱮᱱᱟᱜ ᱠᱟᱱᱟ, ᱠᱩᱪᱤᱱᱟ ᱠᱳᱢᱯᱟᱱᱤ ᱨᱮᱱᱟᱜ᱾ ᱟᱹᱰᱤᱜᱟᱱ ᱠᱳᱢᱯᱟᱱᱤ ᱜᱮ ᱛᱟᱦᱮᱸ ᱠᱟᱱᱟ, ᱟᱨ ᱡᱮᱨᱚᱠᱚᱢ ᱦᱮᱵᱮᱞᱥ ᱛᱟᱦᱮᱸ ᱠᱟᱱᱟ, ᱠᱩᱪᱤᱱᱟ ᱛᱟᱦᱮᱸ ᱠᱟᱱᱟ, ᱟᱨ ᱛᱟᱨᱯᱚᱨᱮ ᱦᱩᱭᱩᱜ ᱠᱟᱱᱟ ᱯᱮᱨᱟᱥᱚᱱᱤᱠ ᱛᱟᱦᱮᱸ ᱠᱟᱱᱟ, ᱛᱟᱨᱯᱚᱨᱮ ᱦᱩᱭᱩᱜ ᱠᱟᱱᱟ ᱚᱱᱮ ᱟᱵᱚᱣᱟᱜ ᱢᱟᱲᱟᱝ ᱟᱜ ᱪᱮᱫ ᱛᱟᱦᱮᱸ ᱠᱟᱱᱟ? ᱵᱳᱨᱳᱥᱤᱞ ᱛᱟᱦᱮᱸ ᱠᱟᱱᱟ᱾ ᱟᱹᱞᱤᱧ ᱫᱚ ᱯᱷᱟᱥᱴ ᱴᱟᱭᱤᱢ ᱞᱤᱧ ᱦᱟᱛᱟᱣ ᱠᱮᱜᱼᱟ, ᱛᱟᱦᱞᱮᱧ ᱢᱚᱱᱮ ᱠᱮᱜᱼᱟ ᱠᱩᱪᱤᱱᱟ ᱠᱟᱹᱡ ᱞᱟᱝ ᱧᱮᱞ ᱞᱮᱜᱮ ᱱᱚᱣᱟ ᱠᱳᱢᱯᱟᱱᱤ ᱪᱮᱫ ᱞᱮᱠᱟᱱᱟ᱾ ᱛᱟᱭ 500 ᱣᱟᱴ ᱨᱮᱱᱟᱜ ᱞᱤᱧ ᱦᱟᱛᱟᱣ ᱟᱠᱟᱫᱼᱟ᱾ ᱟᱨ ᱡᱩᱫᱤ ᱡᱟᱦᱟᱸᱭ ᱠᱚ ᱤᱪᱪᱷᱟᱹ ᱢᱮᱱᱟᱜ ᱛᱟᱯᱮᱭᱟ ᱦᱟᱛᱟᱣ ᱨᱮᱱᱟᱜ, ᱢᱤᱠᱥᱪᱟᱨ ᱦᱟᱛᱟᱣ ᱨᱮᱱᱟᱜ ᱯᱞᱟᱱᱤᱝ ᱟᱯᱮ, ᱢᱟᱱᱮ ᱦᱟᱛᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱛᱚ 750 ᱣᱟᱴ ᱨᱮᱱᱟᱜ ᱜᱮᱵᱚᱱ ᱡᱟᱛᱮ ᱵᱚᱱ ᱦᱟᱛᱟᱣ ᱢᱟ᱾ 750 ᱣᱟᱴ ᱨᱮᱱᱟᱜ ᱦᱟᱛᱟᱣ ᱫᱚ ᱠᱟᱨᱚᱱ, ᱮᱭ ᱠᱟᱨᱚᱱᱤᱧ ᱞᱟᱹᱭᱟ, ᱟᱹᱰᱤ ᱥᱚᱢᱚᱭ ᱦᱚᱞᱚᱝ ᱠᱚᱦᱚᱸ ᱵᱚᱱ ᱞᱟᱹᱦᱩᱫ ᱜᱮᱭᱟ ᱥᱟᱠᱨᱟᱛ ᱠᱚᱨᱮ ᱠᱤᱝᱵᱟ ᱮᱢᱱᱤ ᱴᱟᱭᱤᱢ ᱨᱮᱦᱚᱸ, ᱠᱤᱱᱛᱩ 750 ᱣᱟᱴ ᱨᱮᱱᱟᱜ ᱵᱚᱱ ᱦᱟᱛᱟᱣ ᱞᱮᱱᱠᱷᱟᱱ ᱚᱱᱟ ᱨᱮᱫᱚ ᱞᱟᱹᱦᱩᱫ ᱜᱟᱱᱚᱜᱼᱟ, ᱠᱤᱱᱛᱩ ᱱᱚᱣᱟ 500 ᱣᱟᱴ ᱨᱮᱱᱟᱜ ᱫᱚ ᱞᱟᱹᱦᱩᱫ ᱵᱟᱝ ᱜᱟᱱᱚᱜᱼᱟ, ᱠᱟᱨᱚᱱ ᱱᱚᱣᱟ ᱨᱮᱫᱚ ᱢᱮᱥᱤᱱ ᱪᱟᱯ ᱮ ᱧᱟᱢ ᱜᱮᱭᱟ᱾ ᱡᱮᱦᱮᱛᱩ ᱦᱩᱰᱤᱧ ᱦᱚᱸ ᱦᱩᱰᱤᱧ ᱜᱮᱭᱟ ᱟᱨ ᱩᱱᱟᱹᱜ ᱵᱷᱟᱨᱤ ᱡᱤᱱᱤᱥ ᱵᱟᱭ ᱥᱟᱢᱵᱲᱟᱣ ᱫᱟᱲᱮᱭᱟᱜᱼᱟ᱾ ᱢᱟᱱᱮ ᱦᱟᱞᱠᱟ ᱢᱤᱠᱥᱪᱟᱨ ᱞᱟᱹᱜᱤᱫ ᱫᱚ ᱨᱤᱫ ᱫᱚ ᱨᱤᱫᱚᱜᱼᱟ, ᱵᱚᱱᱫᱚ ᱦᱚᱸ ᱫᱟᱲᱮᱭᱟᱜᱼᱟ᱾ ᱦᱮᱸ, ᱨᱤᱫ ᱦᱚᱸ ᱨᱤᱫᱚᱜᱼᱟ, ᱢᱟᱱᱮ ᱪᱟᱯ ᱵᱮᱥᱤ ᱧᱟᱢᱟᱭ, ᱮᱭ ᱟᱨᱠᱤ᱾ ᱛᱚ ᱚᱱᱟ 500 ᱣᱟᱴ ᱨᱮᱱᱟᱜ ᱫᱚ ᱵᱟᱝ ᱤᱭᱟᱹ ᱜᱮ ᱵᱷᱟᱹᱜᱤᱭᱟ, ᱢᱟᱱᱮ 750 ᱣᱟᱴ ᱠᱷᱚᱱ ᱜᱮᱵᱚᱱ ᱦᱟᱛᱟᱣᱟ᱾ ᱟᱨ ᱤᱧ ᱫᱚᱢᱮᱧ ᱩᱫᱽᱜᱟᱹᱨ ᱪᱟᱵᱟᱜ ᱠᱟᱱᱟ, ᱠᱟᱨᱚᱱ ᱯᱷᱮᱱ ᱚᱯᱷ ᱟᱠᱟᱱᱟ, ᱵᱟᱯᱮ ᱨᱚᱲ ᱵᱟᱯᱮ ᱟᱸᱡᱚᱢ ᱧᱟᱢ ᱠᱷᱟᱹᱛᱤᱨ ᱛᱮ ᱯᱷᱮᱱ ᱫᱚ ᱚᱯᱷ ᱦᱩᱭ ᱟᱠᱟᱱᱟ᱾ ᱛᱟᱭ ᱤᱧ ᱪᱮᱠᱟᱧ ᱩᱫᱽᱜᱟᱹᱨᱚᱜ ᱠᱟᱱᱟ, ᱧᱮᱞ ᱫᱟᱲᱮᱧ ᱠᱟᱱ ᱜᱮᱭᱟ ᱵᱚᱱ᱾ ᱟᱨ ᱱᱚᱜᱼᱚᱭ ᱛᱟᱨᱟᱝ ᱱᱚᱰᱮ ᱜᱮ, ᱱᱚᱜᱼᱚᱭ ᱛᱟᱨᱟᱝ 2 ᱤᱭᱟᱨᱥ ᱟᱨ 5 ᱤᱭᱟᱨᱥ ᱚᱞ ᱟᱠᱟᱱᱟ, 2 ᱵᱚᱪᱷᱚᱨ ᱟᱨ 5 ᱵᱚᱪᱷᱚᱨ᱾ ᱟᱨ 2 ᱵᱚᱪᱷᱚᱨ ᱫᱚ ᱦᱩᱭᱩᱜ ᱠᱟᱱᱟ ᱡᱟᱦᱟᱸ ᱛᱤᱱᱟᱹᱜ ᱠᱷᱟᱯᱨᱟ ᱴᱟᱯᱨᱟ, ᱵᱟᱠᱥᱚ ᱴᱟᱠᱥᱚ, ᱦᱳᱭ, ᱢᱟᱱᱮ ᱥᱮᱴ ᱨᱮᱱᱟᱜ, ᱱᱚᱣᱟ ᱫᱚ 2 ᱵᱚᱪᱷᱚᱨ ᱣᱟᱨᱮᱱᱴᱤ ᱠᱚ ᱮᱢ ᱠᱟᱜᱼᱟ᱾ ᱟᱨ 5 ᱵᱚᱪᱷᱚᱨ ᱫᱚ ᱦᱩᱭᱩᱜ ᱠᱟᱱᱟ ᱡᱟᱦᱟᱸ ᱢᱮᱥᱤᱱ ᱢᱮᱱᱟᱜᱼᱟ, ᱢᱤᱠᱥᱪᱟᱨ ᱨᱮᱱᱟᱜ ᱡᱟᱦᱟᱸ ᱢᱮᱥᱤᱱ ᱢᱮᱱᱟᱜᱼᱟ, ᱚᱱᱟ ᱨᱮᱱᱟᱜ 5 ᱵᱚᱪᱷᱚᱨ ᱣᱟᱨᱮᱱᱴᱤ ᱠᱚ ᱫᱚᱦᱚ ᱠᱟᱜᱼᱟ᱾ ᱟᱨ ᱱᱚᱣᱟ ᱨᱮᱱᱟᱜ ᱜᱚᱱᱚᱝ ᱫᱚ ᱦᱩᱭᱩᱜ ᱠᱟᱱᱟ MRP ᱦᱩᱭᱩᱜ ᱠᱟᱱᱟ 3599 ᱴᱟᱠᱟ ᱫᱟᱢ, ᱟᱨ ᱟᱹᱞᱤᱧ ᱞᱤᱧ ᱦᱟᱛᱟᱣ ᱟᱠᱟᱫᱼᱟ 1900 ᱴᱟᱠᱟ ᱛᱮ, 1900 ᱴᱟᱠᱟ ᱪᱷᱟᱲ ᱠᱟᱛᱮᱫ᱾ ᱛᱚ ᱡᱟᱦᱟᱸᱭ ᱠᱚ ᱤᱪᱪᱷᱟᱹ ᱢᱮᱱᱟᱜ ᱛᱟᱵᱚᱱᱟ ᱦᱟᱛᱟᱣ ᱨᱮᱱᱟᱜ, ᱛᱚ ᱞᱚᱜᱚᱱ ᱥᱟᱺᱦᱤᱡ ᱜᱮᱵᱚᱱ ᱦᱟᱛᱟᱣ ᱠᱟᱜ ᱢᱟ, ᱡᱮᱦᱮᱛᱩ ᱚᱯᱷᱟᱨ ᱪᱟᱹᱞᱩᱜ ᱠᱟᱱᱟ᱾ ᱛᱚ ᱪᱚᱞᱚ ᱱᱚᱣᱟ ᱩᱰᱩᱠ ᱠᱟᱛᱮ ᱤᱧ ᱫᱮᱠᱷᱟᱣ ᱟᱵᱚᱱ ᱠᱟᱱᱟ ᱛᱤᱱᱟᱹᱜ ᱴᱟ ᱵᱟᱹᱴᱤ, ᱢᱟᱱᱮ ᱯᱮᱭᱟ ᱜᱮ ᱵᱟᱹᱴᱤ ᱛᱟᱦᱮᱱ ᱜᱮᱭᱟ, ᱛᱚ ᱢᱟᱱᱮ ᱯᱩᱨᱟᱹᱯᱩᱨᱤ ᱟᱨᱠᱤ ᱫᱮᱠᱷᱟᱣ ᱟᱵᱚᱱ ᱠᱟᱱᱟ᱾ ᱛᱚ ᱫᱮ ᱠᱟᱹᱪᱤ ᱟᱹᱜᱩᱭ ᱢᱮ᱾ ᱡᱚᱛᱚ ᱠᱤᱪᱷᱩ ᱠᱚ ᱩᱫᱩᱜ ᱟᱠᱟᱫ ᱞᱤᱧᱟ, ᱛᱟᱭ ᱟᱯᱮ ᱥᱟᱢᱟᱝ ᱨᱮ ᱩᱫᱩᱜ ᱠᱷᱟᱹᱛᱤᱨ ᱛᱮ ᱟᱨᱚ ᱯᱩᱨᱟᱹᱯᱩᱨᱤᱧ ᱩᱫᱩᱜᱮᱜᱼᱟ᱾ ᱛᱚ ᱟᱨ ᱚᱲᱟᱜ ᱨᱮ ᱧᱮᱞ ᱦᱩᱭᱩᱜᱼᱟ ᱵᱷᱟᱹᱜᱤ ᱴᱷᱤᱠ ᱠᱟᱛᱮᱫ, ᱟᱨ ᱟᱯᱮ ᱦᱚᱸ, ᱟᱯᱮ ᱥᱟᱢᱟᱝ ᱨᱮᱦᱚᱸ ᱥᱮᱭᱟᱨ ᱦᱚᱸ ᱦᱩᱭᱩᱜ ᱠᱟᱱᱟ᱾ ᱥᱳ ᱛᱟᱭ ᱧᱮᱞ ᱟᱠᱟᱫ ᱞᱤᱧ ᱯᱩᱭᱞᱩ ᱨᱮ, ᱚᱱᱟ ᱫᱚ ᱧᱮᱞ ᱟᱠᱟᱫ ᱜᱮᱭᱟ ᱯᱮ ᱦᱟᱞᱠᱟ ᱦᱟᱞᱠᱟ, ᱱᱤᱛᱚᱜ ᱫᱚ ᱯᱩᱨᱟᱹᱯᱩᱨᱤᱧ ᱵᱟᱲᱟᱭ ᱦᱚᱪᱚ ᱵᱚᱱᱟ᱾ ᱡᱤᱱᱤᱥᱴᱟᱜ ᱪᱮᱫ ᱠᱟᱱᱟ? ᱱᱚᱜᱼᱚᱭ ᱛᱟᱨᱟ, ᱱᱚᱜᱼᱚᱭ ᱢᱤᱫᱴᱟᱝ ᱦᱟᱛᱟ ᱠᱚ ᱮᱢ ᱠᱟᱜᱼᱟ᱾ ᱱᱚᱜᱼᱚᱭ ᱛᱚ, ᱱᱚᱣᱟ ᱫᱚ ᱦᱩᱭᱩᱜ ᱠᱟᱱᱟ, ᱟᱪᱪᱷᱟ, ᱱᱚᱣᱟ ᱫᱚ ᱠᱚᱢ ᱵᱮᱥᱤ᱾ ᱢᱟᱱᱮ ᱞᱟᱞ ᱟᱨ ᱠᱟᱞᱳ ᱢᱚᱫᱽᱫᱷᱮ ᱨᱮ ᱠᱚᱢᱵᱤᱱᱮᱥᱚᱱ, ᱵᱟᱨᱭᱟ ᱠᱟᱞᱟᱨ᱾ ᱛᱚ ᱱᱚᱜᱼᱚᱭ ᱛᱟᱨᱟ ᱢᱮᱥᱤᱱ ᱫᱚ, ᱛᱚ ᱱᱚᱜᱼᱚᱭ ᱛᱟᱨᱟ ᱢᱮᱥᱤᱱ ᱫᱚ, ᱟᱨ ᱵᱟᱹᱴᱤ ᱫᱚ ᱯᱮᱭᱟ ᱵᱟᱹᱴᱤ, ᱱᱚᱣᱟ ᱨᱮᱱᱟᱜ ᱠᱷᱟᱯᱨᱟ ᱱᱚᱜᱼᱚᱭ, ᱛᱟᱨᱯᱚᱨᱮ ᱦᱩᱰᱤᱧ ᱨᱮᱱᱟᱜ ᱠᱷᱟᱯᱨᱟ ᱱᱚᱜᱼᱚᱭ, ᱟᱨ ᱱᱚᱜᱼᱚᱭ ᱛᱟᱨᱟ ᱯᱮᱭᱟ ᱠᱷᱟᱯᱨᱟ, ᱯᱮᱭᱟ ᱵᱟᱹᱴᱤ, ᱯᱮᱭᱟ ᱰᱷᱟᱠᱱᱟ᱾ ᱛᱚ ᱱᱚᱣᱟ ᱠᱚ ᱦᱩᱭᱱᱟ᱾ ᱟᱨ ᱱᱚᱣᱟ ᱫᱚ ᱜᱟᱹᱭᱩᱜ ᱞᱟᱹᱜᱤᱫ᱾ ᱟᱨ ᱯᱮᱭᱟ ᱵᱟᱹᱴᱤ ᱫᱚ ᱱᱚᱜᱼᱚᱭ ᱛᱟᱨᱟ, ᱥᱮᱬᱟ ᱦᱟᱜ ᱵᱟᱹᱴᱤ ᱫᱚ ᱱᱚᱜᱼᱚᱭ ᱛᱟᱨᱟ ᱱᱚᱝᱠᱟ ᱥᱟᱵ ᱠᱟᱛᱮ, ᱵᱟᱲᱟᱭ ᱜᱮᱭᱟᱵᱚᱱ ᱦᱚᱭᱛᱳ ᱟᱹᱰᱤ ᱜᱟᱱ ᱦᱚᱲᱟᱜ ᱢᱮᱱᱟᱜ ᱜᱮᱭᱟ ᱚᱲᱟᱜ ᱠᱚᱨᱮ ᱢᱤᱠᱥᱪᱟᱨ᱾ ᱛᱚ ᱱᱚᱣᱟ ᱴᱤᱯᱟᱹ ᱠᱟᱛᱮ ᱯᱷᱮᱨ ᱯᱷᱮᱨ ᱦᱩᱭᱩᱜᱼᱟ᱾ ᱮᱭ ᱟᱨᱠᱤ᱾ ᱛᱚ ᱱᱚᱜᱼᱚᱭ ᱛᱚᱨᱟ᱾ ᱛᱚ ᱥᱮᱠᱮᱱᱰ ᱨᱮᱱᱟᱜ ᱤᱧ ᱫᱮᱠᱷᱟᱣ ᱟᱵᱚᱱ ᱠᱟᱱᱟ᱾ ᱥᱮᱠᱮᱱᱰ ᱨᱮᱱᱟᱜ ᱱᱚᱜᱼᱚᱭ ᱛᱚᱨᱟ ᱱᱚᱝᱠᱟ ᱵᱟᱹᱴᱤ᱾ ᱟᱨ ᱛᱷᱟᱨᱰ ᱫᱚ ᱦᱩᱭᱩᱜ ᱠᱟᱱᱟ ᱱᱚᱜᱼᱚᱭ ᱛᱚᱨᱟ, ᱱᱚᱣᱟ ᱫᱚ ᱛᱩᱲᱤ ᱯᱷᱩᱲᱤ ᱨᱤᱫ ᱠᱚ ᱟᱹᱰᱤ ᱥᱩᱵᱤᱫᱷᱟ ᱜᱮᱭᱟ᱾ ᱱᱚᱜᱼᱚᱭ ᱛᱚᱨᱟ᱾ ᱛᱚ ᱤᱧᱟᱹᱜ ᱯᱩᱨᱟᱹᱯᱩᱨᱤ ᱠᱚᱢᱯᱞᱤᱴ ᱮᱱᱟ ᱢᱤᱠᱥᱪᱟᱨ ᱨᱮᱱᱟᱜ᱾ ᱛᱚ ᱱᱮᱠᱥᱴ ᱪᱮᱫ ᱤᱧ ᱦᱟᱛᱟᱣ ᱠᱟᱜᱼᱟ, ᱪᱚᱞᱚᱧ ᱫᱮᱠᱷᱟᱣ ᱟᱵᱚᱱ ᱠᱟᱱᱟ᱾ ᱦᱩᱭᱩᱜ ᱠᱟᱱᱟ ᱱᱚᱜᱼᱚᱭ ᱛᱚᱨᱟ ᱯᱩᱪᱠᱤ ᱥᱟᱹᱦᱤᱡᱟᱜ ᱯᱷᱮᱱ᱾ ᱟᱨ ᱱᱚᱣᱟ ᱯᱷᱮᱱ ᱫᱚ ᱦᱟᱛᱟᱣ ᱦᱩᱭᱱᱟ ᱮᱭ ᱠᱟᱨᱚᱱ, ᱫᱚᱢᱮ ᱱᱚᱜᱼᱚ ᱱᱚᱝᱠᱟ ᱩᱫᱽᱜᱟᱹᱨ ᱵᱩᱡᱷᱟᱹᱜ ᱠᱟᱱᱟ ᱩᱛᱩ ᱫᱟᱠᱟ ᱪᱚᱸᱫᱟ ᱥᱚᱢᱚᱭ ᱜᱮᱥ ᱥᱩᱨ ᱠᱚᱨᱮ ᱱᱚᱣᱟ ᱫᱚ ᱟᱹᱰᱤ ᱴᱷᱤᱠ ᱫᱚᱦᱚ ᱜᱟᱱᱚᱜ ᱜᱮᱭᱟ᱾ ᱟᱨ ᱱᱚᱣᱟ ᱫᱚ ᱢᱟᱱᱮ ᱱᱚᱝᱠᱟ ᱱᱚᱜᱼᱚ ᱱᱚᱰᱮ ᱯᱚᱭᱮᱱᱴ ᱠᱚ ᱮᱢ ᱠᱟᱜᱼᱟ, ᱱᱚᱣᱟ ᱫᱚ ᱚᱱᱟ ᱟᱠᱟ ᱠᱟᱛᱮ ᱦᱚᱸᱵᱚᱱ, ᱢᱟᱱᱮ ᱵᱚᱱ ᱡᱷᱩᱞᱟᱹᱣ ᱠᱟᱛᱮ ᱦᱚᱸᱵᱚᱱ ᱫᱚᱦᱚ ᱫᱟᱲᱮᱭᱟᱜᱼᱟ ᱫᱮᱣᱟᱞ ᱠᱚᱨᱮ᱾ ᱟᱨ ᱦᱟᱸᱰᱮ ᱱᱟᱰᱮ ᱦᱚᱸ ᱤᱫᱤ ᱜᱟᱱᱚᱜᱼᱟ᱾ ᱱᱚᱣᱟ ᱢᱤᱫᱴᱟᱝ ᱥᱩᱵᱤᱫᱷᱟ, ᱥᱩᱡᱳᱜᱽ ᱥᱟᱺᱦᱤᱡ ᱟᱨ ᱪᱷᱳᱴᱳ ᱥᱟᱺᱦᱤᱡ ᱜᱮᱭᱟ, ᱡᱟᱹᱥᱛᱤ ᱦᱚᱸ ᱵᱟᱝ ᱦᱟᱢᱟᱞᱟ, ᱦᱟᱞᱠᱟ ᱥᱟᱺᱦᱤᱡ ᱢᱚᱫᱽᱫᱷᱮ ᱨᱮ᱾ ᱱᱚᱣᱟ ᱫᱚ ᱦᱟᱞᱠᱟ, ᱢᱟᱱᱮ ᱦᱟᱞᱠᱟ ᱞᱟᱹᱜᱤᱫ ᱠᱷᱟᱹᱛᱤᱨ ᱛᱮᱜᱮ ᱦᱟᱛᱟᱣ ᱫᱚ ᱦᱩᱰᱤᱧ ᱥᱟᱺᱦᱤᱡᱟᱜ ᱫᱚ᱾ ᱟᱨ ᱦᱟᱱᱛᱮ ᱱᱟᱱᱛᱮ ᱜᱮᱭᱟ, ᱪᱮᱛᱟᱱ ᱞᱟᱛᱟᱨ᱾ ᱟᱨ ᱱᱚᱣᱟ ᱨᱮᱱᱟᱜ ᱫᱟᱢ ᱫᱚ ᱦᱩᱭᱩᱜ ᱠᱟᱱᱟ 1100 ᱴᱟᱠᱟ᱾ ᱱᱚᱜᱼᱚᱭ ᱛᱚᱨᱟ᱾ ᱟᱨ ᱪᱮᱫ ᱪᱚᱨᱚᱠ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱤᱧᱟᱹᱜ ᱯᱷᱮᱵᱟᱨᱮᱴ ᱯᱩᱪᱠᱤ ᱥᱟᱺᱦᱤᱡᱟᱜ ᱯᱷᱮᱱ᱾ ᱛᱚ ᱪᱚᱞᱚ, ᱱᱤᱭᱟᱹ ᱯᱚᱨᱮᱧ ᱫᱮᱠᱷᱟᱣ ᱟᱵᱚᱱ ᱠᱟᱱᱟ ᱪᱮᱫ ᱤᱧ ᱦᱟᱛᱟᱣ ᱠᱟᱜᱼᱟ᱾ ᱟᱨ ᱱᱚᱜᱼᱚᱭ ᱢᱤᱫᱴᱮᱱ ᱞᱟᱭᱴᱟᱨ ᱤᱧ ᱦᱟᱛᱟᱣ ᱠᱟᱜᱼᱟ ᱚᱲᱟᱜ ᱵᱟᱠᱷᱨᱟ, ᱢᱟᱱᱮ ᱜᱮᱥ ᱞᱟᱭᱴᱟᱨ᱾ ᱱᱤᱭᱟᱹ ᱢᱩᱦᱩᱨᱛᱚ ᱨᱮ ᱵᱟᱹᱱᱩᱜᱼᱟ, ᱛᱟᱭ ᱱᱚᱜᱼᱚᱭ ᱦᱚᱸᱧ ᱦᱟᱛᱟᱣ ᱛᱚᱨᱟ ᱠᱮᱜᱼᱟ᱾ ᱟᱨ ᱱᱮᱠᱥᱴ ᱦᱩᱭᱩᱜ ᱠᱟᱱᱟ ᱱᱚᱜᱼᱚᱭ ᱛᱚᱨᱟᱝ, ᱪᱤᱱᱦᱟᱹᱣ ᱫᱟᱲᱮᱭᱟᱜ ᱠᱟᱱ ᱜᱮᱭᱟ ᱵᱚᱱ ᱦᱚᱭᱛᱳ, ᱧᱮᱞ ᱟᱠᱟᱫ ᱜᱮᱭᱟ ᱵᱚᱱ ᱦᱚᱭᱛᱳ ᱡᱟᱦᱟᱸ ᱠᱚᱨᱮ᱾ ᱟᱨ ᱱᱚᱣᱟ ᱫᱚ, ᱱᱚᱣᱟ ᱨᱮᱱᱟᱜ ᱧᱩᱛᱩᱢ ᱦᱩᱭᱩᱜ ᱠᱟᱱᱟ ᱵᱷᱟᱯᱟ ᱨᱟᱭᱤᱥ᱾ ᱱᱚᱜᱼᱚᱭ ᱛᱚᱨᱟᱝ, ᱱᱚᱣᱟ ᱠᱟᱞᱟᱨ ᱜᱤᱧ ᱦᱟᱛᱟᱣ ᱟᱠᱟᱫᱼᱟ᱾ ᱟᱨ ᱦᱚᱭᱛᱳ ᱵᱚᱱ ᱵᱩᱡᱽ ᱫᱟᱲᱮᱭᱟᱜ ᱠᱟᱱᱟ ᱦᱚᱭᱛᱳ᱾ ᱟᱨ ᱱᱚᱣᱟ ᱫᱚ ᱠᱷᱩᱵ ᱜᱮ ᱵᱷᱟᱹᱜᱤ ᱯᱨᱚᱭᱳᱡᱚᱱ ᱡᱤᱱᱤᱥ ᱠᱟᱱᱟ᱾ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱯᱟ ᱨᱟᱭᱤᱥ, ᱦᱩᱭᱩᱜ ᱠᱟᱱᱟ ᱵᱷᱟᱯᱟ ᱨᱟᱭᱤᱥ ᱥᱴᱤᱢᱟᱨ᱾ ᱛᱚ ᱱᱚᱣᱟ ᱫᱚᱢᱮ ᱜᱮ ᱵᱷᱟᱹᱜᱤᱭᱟ, ᱫᱚᱢᱮ ᱵᱷᱟᱹᱜᱤᱭᱟ, ᱢᱟᱱᱮ ᱠᱩᱲᱤ ᱜᱤᱫᱽᱨᱟᱹ ᱞᱟᱹᱜᱤᱫ ᱫᱚ ᱫᱚᱢᱮ ᱜᱮ ᱵᱷᱟᱹᱜᱤᱭᱟ᱾ ᱵᱤᱥᱮᱥ ᱠᱚᱨᱮ, ᱠᱟᱨᱚᱱ ᱱᱚᱣᱟ ᱨᱮᱫᱚ ᱡᱟᱦᱟᱸᱭ ᱠᱚ ᱥᱚᱨᱫᱤ ᱠᱟᱥᱤᱜ ᱜᱮᱭᱟ ᱵᱚᱱ, ᱱᱚᱣᱟ ᱵᱷᱟᱵᱽ ᱵᱚᱱ ᱦᱟᱛᱟᱣ ᱞᱮᱠᱷᱟᱱ ᱪᱟᱵᱟᱜ ᱜᱮᱭᱟ, ᱡᱟᱦᱟᱸ ᱛᱤᱱᱟᱹᱜ ᱠᱚᱯ ᱛᱟᱦᱮᱱ ᱜᱮᱭᱟ ᱨᱮᱦᱚᱸ ᱪᱟᱵᱟᱜ ᱜᱮᱭᱟ᱾ ᱱᱚᱰᱮ ᱜᱮ ᱯᱩᱨᱟᱹ ᱢᱮᱱᱥᱮᱱ ᱟᱠᱟᱱᱟ ᱡᱚᱛᱚ ᱠᱤᱪᱷᱩ ᱜᱮ᱾ ᱟᱨ ᱟᱹᱰᱤ ᱥᱚᱢᱚᱭ ᱯᱷᱮᱥᱤᱭᱟᱞᱚᱜ ᱜᱮᱭᱟ ᱵᱚᱱ, ᱱᱚᱣᱟ ᱨᱮᱱᱟᱜ ᱵᱷᱟᱵᱽ ᱵᱚᱱ ᱦᱟᱛᱟᱣ ᱞᱮᱠᱷᱟᱱ ᱠᱷᱩᱵ ᱜᱮ ᱵᱷᱟᱜᱮᱜᱼᱟ᱾ ᱟᱨ ᱵᱤᱥᱮᱥ ᱠᱚᱨᱮ ᱤᱧ ᱢᱟᱛᱚᱧ ᱯᱷᱮᱥᱤᱭᱟᱞ ᱞᱮᱱᱠᱷᱟᱱ ᱫᱚᱢᱮ ᱜᱮ ᱤᱧᱟᱹᱜ ᱞᱟᱜᱟᱜ ᱛᱤᱧ ᱜᱮᱭᱟ᱾ ᱟᱨ ᱫᱤᱛᱤᱭᱚ ᱦᱩᱭᱩᱜ, ᱡᱟᱦᱟᱸ ᱛᱤᱱᱟᱹᱜ ᱦᱚᱲᱢᱚ ᱨᱮ ᱢᱟᱭᱟᱝ ᱢᱮᱱᱟᱜ ᱛᱟᱵᱚᱱᱟ, ᱚᱱᱟ ᱪᱚᱞᱟᱪᱚᱞᱟᱭ ᱟᱨᱠᱤ, ᱱᱚᱣᱟ ᱨᱮᱱᱟᱜ ᱵᱷᱟᱵᱽ ᱡᱩᱫᱤ ᱵᱚᱱ ᱦᱟᱛᱟᱣ ᱞᱮᱠᱷᱟᱡ᱾ ᱛᱟᱨᱯᱚᱨᱮ ᱵᱚᱦᱚᱜ ᱠᱚ, ᱦᱚᱲᱢᱚ ᱠᱚ ᱡᱷᱚᱛᱚ ᱠᱤᱪᱷᱩ ᱴᱷᱤᱠ ᱛᱟᱦᱮᱱ ᱛᱟᱵᱚᱱᱟ ᱱᱚᱣᱟ ᱨᱮᱱᱟᱜ ᱵᱷᱟᱵᱽ ᱵᱚᱱ ᱦᱟᱛᱟᱣ ᱞᱮᱠᱷᱟᱡ᱾ ᱟᱨ ᱥᱚᱨᱫᱤ ᱠᱟᱥᱤ ᱠᱚᱨᱮ ᱢᱟ ᱛᱟᱦᱮᱱ ᱠᱟᱱ ᱜᱮᱭᱟ, ᱱᱚᱣᱟ ᱨᱮᱱᱟᱜ ᱵᱷᱟᱵᱽ ᱦᱟᱛᱟᱣ ᱞᱮᱱᱠᱷᱟᱱ ᱫᱚᱢᱮ ᱜᱮ ᱵᱷᱟᱜᱮᱭᱟ᱾ ᱱᱚᱣᱟ ᱫᱚ ᱢᱟᱱᱮ ᱡᱮ ᱜᱮᱥ ᱪᱩᱞᱦᱟᱹ ᱨᱮ ᱪᱟᱞᱟᱣ ᱠᱟᱛᱮᱫ ᱮᱢ ᱞᱚᱞᱚᱭᱮᱫᱼᱟ ᱥᱮ ᱪᱩᱞᱦᱟᱹ ᱨᱮ, ᱥᱟᱦᱟᱱ ᱪᱩᱞᱦᱟᱹ ᱨᱮ ᱪᱟᱞᱟᱣ ᱠᱟᱛᱮ ᱮᱢ ᱞᱚᱞᱚᱭᱮᱫᱼᱟ, ᱚᱱᱟ ᱦᱚᱸ ᱵᱟᱝᱟ᱾ ᱚᱱᱟ ᱫᱚ ᱥᱩᱫᱷᱩ ᱥᱩᱭᱤᱪ ᱨᱮᱢ ᱮᱢ ᱜᱚᱫ ᱠᱟᱜ ᱠᱷᱟᱱ ᱜᱮ ᱯᱩᱨᱟᱹᱯᱩᱨᱤ, ᱢᱟᱱᱮ ᱞᱚᱞᱚ ᱠᱟᱛᱮ ᱜᱮ ᱯᱩᱨᱟᱹᱯᱩᱨᱤ ᱟᱨᱠᱤ, ᱢᱟᱱᱮ ᱟᱹᱰᱤ ᱥᱚᱨᱴ, ᱢᱟᱱᱮ ᱥᱚᱨᱴᱠᱟᱴ ᱡᱤᱱᱤᱥ, ᱟᱹᱰᱤ ᱥᱚᱨᱴᱠᱟᱴ ᱡᱤᱱᱤᱥ ᱟᱨᱠᱤ, ᱢᱟᱱᱮ ᱟᱹᱰᱤ ᱥᱚᱦᱚᱡᱽ ᱵᱷᱟᱵᱮ, ᱢᱟᱱᱮ ᱠᱚᱢ ᱫᱟᱢ ᱢᱚᱫᱽᱫᱷᱮ ᱨᱮ ᱢᱟᱱᱮ ᱠᱷᱩᱵ ᱵᱷᱟᱜᱮ ᱟᱨᱠᱤ᱾ ᱛᱚ ᱪᱚᱞᱚ ᱩᱫᱩᱜ ᱠᱟᱛᱮ ᱤᱧ ᱫᱮᱠᱷᱟᱣ ᱟᱵᱚᱱ ᱠᱟᱱᱟ ᱪᱮᱫ ᱡᱤᱱᱤᱥ ᱠᱟᱱᱟ᱾ ᱚᱠᱟ ᱠᱤᱫᱟᱹᱧ ᱪᱷᱩᱨᱤ? ᱩᱫᱩᱜ ᱠᱟᱛᱮ ᱤᱧ ᱫᱮᱠᱷᱟᱣ ᱟᱵᱚᱱ ᱠᱟᱱᱟ᱾ ᱤᱧ ᱧᱮᱞ ᱥᱟᱝ ᱛᱟᱨᱟ ᱯᱩᱨᱟᱹᱯᱩᱨᱤᱧ ᱦᱟᱛᱟᱣ ᱩᱛᱟᱹᱨ ᱟᱠᱟᱫᱼᱟ ᱱᱚᱣᱟ᱾ ᱱᱚᱝᱠᱟᱱᱟᱜ ᱚᱵᱚᱥᱥᱳᱭ ᱢᱤᱫ ᱦᱚᱲ, ᱡᱷᱚᱛᱚ ᱦᱚᱲ ᱜᱮ ᱦᱟᱛᱟᱣ ᱫᱚᱨᱠᱟᱨ, ᱱᱤᱭᱟᱹ ᱜᱤᱧ ᱞᱟᱹᱭᱟ, ᱡᱷᱚᱛᱚ ᱦᱚᱲ ᱦᱟᱛᱟᱣ ᱫᱚᱨᱠᱟᱨ ᱱᱚᱣᱟ ᱫᱚ᱾ ᱩᱱᱟᱹᱜ ᱠᱤᱪᱷᱩ ᱯᱨᱚᱭᱳᱡᱚᱱ ᱨᱮᱱᱟᱜ ᱡᱤᱱᱤᱥ ᱠᱟᱱᱟ᱾ ᱱᱚᱜᱼᱚᱭ ᱛᱚ᱾ ᱱᱚᱜᱼᱚ ᱱᱚᱝᱠᱟ ᱱᱚᱣᱟ ᱨᱮ ᱫᱟᱜ ᱫᱩᱞ ᱠᱟᱛᱮ, ᱱᱤᱱᱟᱹᱜᱴᱟ ᱫᱟᱜ ᱫᱩᱞ ᱠᱟᱛᱮ ᱱᱚᱣᱟ ᱨᱮᱵᱚᱱ ᱯᱮᱴᱮᱨ ᱫᱚᱦᱚᱭᱟ᱾ ᱟᱨ ᱱᱚᱣᱟ ᱫᱚ ᱥᱩᱭᱤᱪ ᱠᱚ ᱮᱢ ᱠᱟᱜᱼᱟ ᱞᱚᱞᱚ ᱞᱟᱹᱜᱤᱫ ᱛᱮ᱾ ᱛᱟᱨᱯᱚᱨᱮ ᱱᱚᱝᱠᱟ ᱡᱮ ᱠᱳᱱᱳ ᱛᱚᱣᱟᱞᱤ ᱠᱤᱢᱵᱟ ᱡᱟᱦᱟᱱᱟᱜ ᱜᱮ ᱛᱟᱦᱮᱱ, ᱜᱟᱢᱪᱷᱟ ᱴᱟᱢᱪᱷᱟ, ᱡᱟᱛᱮ ᱵᱷᱟᱵᱽ ᱡᱟᱛᱮ ᱢᱮᱫᱦᱟ ᱨᱮᱜᱮ ᱩᱰᱩᱠ ᱛᱟᱦᱮᱱ ᱢᱟ, ᱵᱟᱭᱨᱮ ᱡᱟᱛᱮ ᱟᱞᱚ ᱩᱰᱩᱠ ᱜᱤᱰᱤᱜ ᱢᱟ᱾ ᱛᱚ ᱱᱚᱝᱠᱟ ᱠᱟᱛᱮ ᱵᱷᱟᱵᱽ ᱦᱟᱛᱟᱣ ᱦᱩᱭᱩᱜᱼᱟ᱾ ᱛᱚ ᱱᱚᱝᱠᱟ ᱯᱨᱚᱛᱤᱫᱤᱱ ᱦᱟᱛᱟᱣ ᱞᱮᱱᱠᱷᱟᱱ ᱡᱟᱦᱟᱸ ᱛᱤᱱᱟᱹᱜ ᱠᱚᱯ ᱴᱚᱯ ᱠᱚ ᱛᱟᱦᱮᱱᱟ ᱡᱷᱚᱛᱚ ᱩᱰᱩᱠ ᱜᱤᱰᱤᱜᱼᱟ᱾ ᱟᱨ ᱡᱩᱫᱤ ᱯᱷᱮᱥᱤᱭᱟᱞ ᱴᱟᱭᱤᱢ ᱢᱟᱱᱮ ᱵᱚᱱ ᱯᱷᱮᱥᱤᱭᱟᱞ ᱠᱚᱜ ᱠᱤᱝᱵᱟ ᱵᱞᱤᱪ ᱠᱚᱜ ᱠᱷᱟᱱ ᱵᱚᱱ, ᱱᱚᱣᱟ ᱨᱮᱱᱟᱜ ᱵᱷᱟᱵᱽ ᱵᱚᱱ ᱦᱟᱛᱟᱣ ᱞᱮᱠᱷᱟᱱ ᱟᱨᱚ ᱛᱷᱚᱛᱱᱟ ᱪᱚᱠᱪᱚᱠᱮ ᱧᱮᱞᱚᱜᱼᱟ᱾ ᱛᱚ ᱟᱹᱰᱤ ᱠᱤᱪᱷᱩ ᱨᱮᱱᱟᱜ ᱜᱮ ᱠᱟᱹᱢᱤᱭᱟ᱾ ᱪᱮᱫ ᱤᱧ ᱞᱟᱹᱭᱟ, ᱱᱚᱣᱟ ᱨᱮᱜᱮ ᱡᱚᱛᱚ ᱠᱤᱪᱷᱩ ᱢᱮᱱᱥᱮᱱ ᱟᱠᱟᱱᱟ᱾ ᱛᱚ ᱱᱚᱣᱟ ᱚᱵᱚᱥᱥᱳᱭ ᱱᱚᱣᱟ ᱦᱟᱛᱟᱣ ᱢᱟᱵᱚᱱ, ᱱᱤᱭᱟᱹᱜᱤᱧ ᱞᱟᱹᱭᱟ᱾ ᱛᱚ ᱱᱚᱣᱟ ᱨᱮᱱᱟᱜ ᱯᱩᱨᱟᱹᱯᱩᱨᱤ ᱠᱚᱢᱯᱞᱤᱴ ᱮᱱᱟ᱾ ᱛᱚ ᱱᱮᱠᱥᱴ ᱤᱧ ᱫᱮᱠᱷᱟᱣ ᱟᱵᱚᱱ ᱠᱟᱱᱟ ᱪᱮᱫ ᱤᱧ ᱦᱟᱛᱟᱣ ᱟᱠᱟᱫ᱾ ᱛᱚ ᱱᱚᱣᱟᱧ ᱫᱚᱦᱚ ᱞᱮᱜᱮ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ, ᱚᱠᱟ ᱡᱤᱱᱤᱥ ᱨᱮᱦᱚᱸ ᱯᱞᱟᱥ ᱫᱚ ᱵᱟᱝ ᱛᱟᱦᱮᱱᱟ, ᱱᱚᱣᱟ ᱫᱚ ᱫᱚᱨᱠᱟᱨᱤ ᱡᱤᱱᱤᱥ ᱠᱟᱱ ᱜᱮᱭᱟ, ᱚᱱᱟᱛᱮ ᱧᱮᱞ ᱫᱟᱲᱮᱭᱟᱜ ᱠᱟᱱ ᱜᱮᱭᱟ ᱵᱚᱱ ᱯᱞᱟᱥ ᱪᱤᱱᱦᱚ ᱢᱮᱱᱟᱜᱼᱟ, ᱢᱟᱱᱮ ᱟᱹᱰᱤ ᱜᱮ ᱫᱚᱨᱠᱟᱨ ᱡᱤᱱᱤᱥ ᱠᱟᱱᱟ᱾ ᱠᱷᱩᱞᱟᱹ ᱠᱟᱛᱮ ᱩᱫᱩᱜ ᱢᱮ, ᱪᱮᱫ ᱞᱮᱠᱟ? ᱦᱮᱸ ᱛᱚ, ᱠᱷᱩᱞᱟᱹ ᱠᱮᱫ ᱟᱹᱧ ᱛᱚ, ᱱᱚᱜᱼᱚᱭ᱾ ᱱᱤᱛᱚᱜ ᱜᱤᱧ ᱡᱚᱭᱮᱱᱴ ᱠᱮᱜᱼᱟ ᱜᱚ᱾ ᱱᱚᱜᱼᱚᱭ ᱛᱚ, ᱟᱯᱮ ᱵᱷᱤᱛᱤᱨ ᱠᱷᱚᱱ ᱛᱚ ᱵᱟᱹᱧ ᱩᱫᱩᱜ ᱟᱠᱟᱫᱼᱟ᱾ ᱱᱚᱜᱼᱚᱭ ᱱᱚᱣᱟ ᱫᱟᱜ ᱛᱟᱦᱮᱱᱟ, ᱫᱟᱜ ᱫᱩᱞ ᱠᱟᱛᱮ ᱱᱚᱝᱠᱟ ᱢᱟᱱᱮ ᱯᱮᱨᱮᱲ ᱠᱟᱛᱮ ᱵᱟᱹᱭᱥᱟᱹᱣ ᱦᱩᱭᱩᱜᱼᱟ᱾ ᱵᱟᱹᱭᱥᱟᱹᱣ ᱠᱟᱛᱮ, ᱱᱚᱣᱟ ᱵᱟᱹᱭᱥᱟᱹᱣ ᱠᱟᱛᱮ ᱜᱮ ᱟᱫᱚ ᱥᱩᱭᱤᱪ ᱨᱮ ᱮᱢ ᱦᱩᱭᱩᱜᱼᱟ᱾ ᱠᱤᱪᱷᱩᱴᱟ ᱞᱚᱞᱚ ᱠᱟᱛᱮ ᱟᱫᱚ ᱵᱷᱟᱵᱽ ᱵᱚᱱ ᱦᱟᱛᱟᱣᱟ᱾ ᱤᱧ ᱫᱚᱢᱮ ᱜᱤᱧ ᱩᱫᱽᱜᱟᱹᱨᱚᱜ ᱠᱟᱱᱟ, ᱡᱮᱦᱮᱛᱩ ᱯᱷᱮᱱᱤᱧ ᱚᱯᱷ ᱟᱠᱟᱫᱼᱟ ᱮᱭ ᱠᱟᱨᱚᱱ ᱛᱮ, ᱡᱟᱛᱮ ᱨᱚᱲ ᱵᱟᱯᱮ ᱟᱸᱡᱚᱢ ᱧᱟᱢᱟ ᱟᱨᱠᱤ, ᱯᱷᱮᱱᱤᱧ ᱪᱟᱹᱞᱩ ᱞᱮᱠᱷᱟᱡ᱾ ᱚᱱᱟ ᱠᱷᱟᱹᱛᱤᱨ ᱛᱮ ᱯᱷᱮᱱ ᱚᱯᱷ ᱦᱩᱭ ᱠᱟᱱᱟ, ᱠᱤᱱᱛᱩ ᱚᱱᱟ ᱠᱷᱟᱹᱛᱤᱨ ᱛᱮ ᱫᱚᱢᱮᱧ ᱜᱚᱨᱚᱢᱚᱜ ᱠᱟᱱᱟ᱾ ᱛᱚ ᱡᱟᱭᱦᱳᱠ, ᱠᱤᱪᱷᱩ ᱠᱚᱨᱟᱨ ᱵᱟᱹᱱᱩᱜᱼᱟ ᱛᱟᱭ᱾ ᱛᱚ ᱪᱚᱞᱚ ᱱᱮᱠᱥᱴ ᱤᱧ ᱫᱮᱠᱷᱟᱣ ᱟᱵᱚᱱ ᱠᱟᱱᱟ ᱪᱮᱫ ᱤᱧ ᱦᱟᱛᱟᱣ ᱠᱟᱜᱼᱟ᱾ ᱟᱨ ᱱᱚᱜᱼᱚᱭ ᱛᱟᱨᱟᱝ ᱤᱧ ᱡᱟᱶᱟᱭ ᱦᱟᱛᱟᱣ ᱠᱟᱜᱼᱟ ᱱᱚᱣᱟ ᱫᱚ᱾ ᱱᱚᱜᱼᱚᱭ ᱛᱟᱨᱟᱝ᱾ ᱟᱨ ᱱᱚᱣᱟ ᱨᱮᱱᱟᱜ ᱧᱩᱛᱩᱢ ᱦᱩᱭᱩᱜ ᱠᱟᱱᱟ ᱴᱨᱤᱢᱟᱨ᱾ ᱟᱨ ᱱᱚᱣᱟ ᱫᱚ ᱤᱧ ᱡᱟᱶᱟᱭ ᱦᱟᱛᱟᱣ ᱠᱟᱜᱼᱟ᱾ ᱟᱨ ᱱᱤᱭᱟᱹ ᱟᱜᱮ ᱨᱮᱜᱮ ᱵᱚᱱ ᱧᱮᱞ ᱟᱠᱟᱫᱤᱧ ᱜᱮᱭᱟ, ᱤᱧ ᱵᱞᱚᱜ ᱤᱧ ᱟᱲᱟᱜ ᱟᱠᱟᱫ ᱩᱵ ᱜᱮᱫ ᱨᱮᱱᱟᱜ᱾ ᱛᱚ ᱩᱱᱟᱹᱜ ᱠᱚᱴᱷᱤᱱ ᱵᱟᱝ ᱠᱟᱛᱮ ᱱᱚᱣᱟ ᱴᱨᱤᱢᱟᱨ ᱮ ᱦᱟᱛᱟᱣ ᱩᱛᱟᱹᱨ ᱟᱠᱟᱫᱼᱟ, ᱡᱮ ᱩᱱᱟᱹᱜ ᱠᱚᱴᱷᱤᱱ ᱦᱟᱛᱮᱫ ᱵᱟᱝ ᱜᱮᱫ ᱦᱩᱭᱩᱜ ᱛᱟᱢᱟ, ᱱᱚᱣᱟ ᱛᱮᱜᱮᱧ ᱜᱮᱫᱚᱜᱼᱟ᱾ ᱛᱚ ᱚᱱᱟ ᱴᱨᱤᱢᱟᱨ ᱮ ᱦᱟᱛᱟᱣ ᱟᱠᱟᱫᱼᱟ᱾ ᱱᱚᱣᱟ ᱨᱮᱱᱟᱜ ᱫᱟᱢ ᱫᱚ ᱦᱩᱭᱩᱜ ᱠᱟᱱᱟ 1845 ᱴᱟᱠᱟ᱾ ᱛᱚ ᱢᱟᱱᱮ ᱞᱮᱱᱥ ᱠᱟᱛᱮ, ᱢᱟᱱᱮ ᱯᱩᱨᱟᱹᱯᱩᱨᱤ ᱤᱭᱟᱹ ᱠᱟᱛᱮ, ᱰᱤᱥᱠᱟᱣᱩᱱᱴ ᱠᱟᱛᱮ 1600 ᱴᱟᱠᱟ ᱛᱮᱞᱤᱧ ᱦᱟᱛᱟᱣ ᱟᱠᱟᱫᱼᱟ᱾ ᱟᱨ ᱱᱚᱣᱟ ᱫᱚ, ᱱᱚᱣᱟ ᱨᱮᱱᱟᱜ ᱥᱤᱨᱤᱡᱽ ᱦᱩᱭᱩᱜ ᱠᱟᱱᱟ, ᱫᱚ ᱠᱳᱢᱯᱟᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱷᱤᱞᱤᱯᱥ᱾ ᱟᱨ ᱱᱚᱣᱟ ᱨᱮᱱᱟᱜ ᱥᱤᱨᱤᱡᱽ ᱦᱩᱭᱩᱜ ᱠᱟᱱᱟ 3000᱾ ᱟᱨ ᱱᱚᱣᱟ ᱫᱚ ᱱᱚᱜᱼᱚ ᱱᱚᱰᱮ ᱜᱮ ᱠᱚᱢ ᱵᱮᱥᱤ ᱟᱛᱮᱫ ᱢᱮᱱᱟᱜᱼᱟ, ᱥᱩᱨ ᱠᱷᱚᱱᱤᱧ ᱫᱮᱠᱷᱟᱣ ᱟᱵᱚᱱ ᱠᱟᱱᱟ᱾ ᱟᱨ ᱱᱚᱜᱼᱚᱭ ᱛᱟᱨᱟᱝ ᱧᱮᱞ, ᱥᱩᱨ ᱠᱷᱚᱱᱤᱧ ᱫᱮᱠᱷᱟᱣ ᱟᱵᱚᱱ ᱠᱟᱱᱟ ᱴᱨᱤᱢᱟᱨ᱾ ᱟᱨ ᱱᱚᱣᱟ ᱫᱚ ᱦᱩᱭᱩᱜ ᱠᱟᱱᱟ 20 ᱞᱮᱱᱥ, ᱱᱚᱜᱼᱚᱭ ᱛᱟᱞᱟᱝ ᱥᱩᱨ ᱨᱮᱜᱮ 20 ᱞᱮᱱᱥ ᱢᱮᱱᱟᱜᱼᱟ᱾ ᱟᱨ ᱢᱤᱫ ᱫᱷᱟᱣ ᱯᱷᱩᱞ ᱪᱟᱨᱡᱽ ᱞᱮᱱᱠᱷᱟᱱ 45 ᱢᱤᱱᱤᱴ ᱠᱟᱹᱢᱤᱭᱟᱭ᱾ ᱟᱨ ᱱᱚᱣᱟ ᱫᱚ ᱦᱩᱭᱩᱜ ᱠᱟᱱᱟ ᱠᱳᱰ ᱪᱷᱟᱲᱟ, ᱢᱟᱱᱮ ᱠᱳᱰ ᱫᱮᱣᱟ ᱦᱚᱸ ᱢᱮᱱᱟᱜᱼᱟ ᱟᱨ ᱪᱷᱟᱲᱟ ᱦᱚᱸ ᱢᱮᱱᱟᱜᱼᱟ᱾ ᱢᱟᱱᱮ ᱟᱹᱰᱤ ᱥᱚᱢᱚᱭ ᱦᱩᱭᱩᱜ ᱠᱟᱱᱟ ᱡᱮ ᱦᱚᱭᱛᱳ ᱵᱟᱭᱨᱮ ᱨᱤᱧ ᱜᱮᱫᱚᱜᱼᱟ, ᱯᱩᱨᱟᱹ ᱯᱷᱩᱞ ᱪᱟᱨᱡᱽ ᱠᱟᱛᱮ ᱵᱮᱴᱟᱨᱤ ᱥᱤᱥᱴᱮᱢ ᱦᱚᱸ ᱢᱮᱱᱟᱜᱼᱟ, ᱵᱟᱭᱨᱮ ᱨᱮᱦᱚᱸ ᱵᱚᱱ ᱜᱮᱫ ᱫᱟᱲᱮᱭᱟᱜᱼᱟ᱾ ᱟᱨ ᱟᱹᱰᱤ ᱥᱚᱢᱚᱭ ᱡᱩᱫᱤ ᱢᱚᱱᱮᱭᱟ ᱪᱟᱨᱡᱽ ᱠᱟᱛᱮ ᱜᱤᱧ, ᱢᱟᱱᱮᱧ ᱜᱮᱫᱟ, ᱠᱤᱱᱛᱩ ᱪᱟᱨᱡᱽ ᱠᱟᱛᱮ ᱜᱮᱫ ᱞᱮᱱᱠᱷᱟᱱ ᱥᱮ ᱟᱹᱰᱤ ᱥᱚᱢᱚᱭ ᱢᱟᱱᱮ ᱪᱟᱯᱮ ᱧᱟᱢ ᱜᱮᱭᱟ ᱢᱮᱥᱤᱱ ᱨᱮ᱾ ᱛᱚ ᱱᱚᱜᱼᱚᱭ ᱛᱟᱞᱟᱝ ᱥᱩᱨ, ᱟᱨ ᱟᱹᱰᱤ ᱥᱚᱢᱚᱭ ᱫᱟᱜ ᱠᱚ ᱛᱟᱦᱮᱱ ᱜᱮᱭᱟ, ᱚᱱᱟ ᱠᱟᱨᱚᱱ ᱛᱮ᱾ ᱛᱚ ᱚᱱᱟᱛᱮ ᱱᱚᱜᱼᱚᱭ ᱛᱟᱞᱟᱝ᱾ ᱛᱚ ᱪᱚᱞᱚ ᱯᱩᱨᱟᱹᱯᱩᱨᱤ ᱠᱷᱩᱞᱟᱹᱣ ᱠᱟᱛᱮ ᱤᱧ ᱫᱮᱠᱷᱟᱣ ᱟᱵᱚᱱ ᱠᱟᱱᱟ᱾ ᱱᱚᱜᱼᱚᱭ ᱛᱟᱞᱟᱝ 20 ᱞᱮᱱᱛᱷ ᱨᱮᱱᱟᱜ ᱠᱟᱱᱟ ᱱᱚᱣᱟ ᱫᱚ᱾ ᱥᱤᱨᱤᱡᱽ ᱫᱚ ᱦᱩᱭᱩᱜ ᱠᱟᱱᱟ 3000᱾ ᱪᱚᱞᱚ ᱠᱷᱩᱞᱟᱹᱣ ᱠᱟᱛᱮᱧ ᱫᱮᱠᱷᱟᱣ ᱟᱵᱚᱱ ᱠᱟᱱᱟ ᱯᱩᱨᱟᱹᱴᱟ᱾ ᱱᱚᱜᱼᱚᱭ ᱛᱚ ᱪᱟᱨᱡᱟᱨ, ᱱᱚᱜᱼᱚᱭ ᱛᱟᱞᱟᱝ ᱪᱟᱨᱡᱟᱨ᱾ ᱟᱨ ᱱᱚᱣᱟ ᱫᱚ ᱪᱩᱴᱠᱤᱞ ᱥᱟᱺᱦᱤᱡᱟᱜ ᱵᱨᱟᱥ ᱯᱷᱟᱨᱪᱟ, ᱢᱟᱱᱮ ᱚᱱᱟ ᱢᱮᱥᱤᱱ ᱯᱷᱟᱨᱪᱟ ᱡᱟᱦᱟᱸ ᱵᱨᱟᱥ ᱛᱟᱦᱮᱱ ᱜᱮᱭᱟ, ᱚᱱᱟ ᱱᱚᱣᱟ ᱛᱮᱵᱚᱱ ᱯᱷᱟᱨᱪᱟᱭᱟ ᱪᱤᱠ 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 ᱪᱤᱠ᱾ ᱛᱚ ᱱᱚᱜᱼᱚᱭ ᱛᱟᱞᱟᱝ᱾ ᱛᱚ ᱪᱚᱞᱚ ᱪᱟᱹᱞᱩ ᱠᱟᱛᱮᱧ ᱫᱮᱠᱷᱟᱣ ᱟᱵᱚᱱ ᱠᱟᱱᱟ᱾ ᱛᱚ ᱱᱚᱜᱼᱚᱭ ᱥᱟᱰᱮ ᱵᱚᱱ ᱟᱸᱡᱚᱢ ᱧᱟᱢᱮᱫ ᱜᱮᱭᱟ ᱱᱤᱥᱪᱚᱭ᱾ ᱛᱚ ᱱᱚᱜᱼᱚᱭ ᱛᱟᱞᱟᱝ ᱯᱩᱨᱟᱹᱯᱩᱨᱤ ᱤᱧᱟᱹᱜ ᱠᱚᱢᱯᱞᱤᱴ ᱮᱱᱟ ᱫᱮᱠᱷᱟᱣ ᱨᱮᱱᱟᱜ ᱡᱟᱦᱟᱸ ᱠᱚᱧ ᱦᱟᱛᱟᱣ ᱟᱠᱟᱫ ᱵᱚᱱᱟ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱟᱨ ᱥᱮᱭᱟᱨ ᱫᱚ ᱡᱟᱛᱮ ᱟᱞᱚᱵᱚᱱ ᱦᱤᱲᱤᱧ ᱢᱟ, ᱟᱨ ᱥᱟᱵᱥᱠᱨᱟᱭᱤᱵ ᱫᱚ ᱮᱠᱫᱚᱢ ᱡᱟᱛᱮ ᱟᱞᱚᱵᱚᱱ ᱦᱤᱲᱤᱧ ᱢᱟ᱾ ᱛᱚ ᱢᱟ ᱛᱟᱦᱚᱞᱮ ᱤᱱᱠᱟᱹ ᱜᱮ ᱛᱮᱦᱮᱧ ᱫᱚ, ᱴᱟᱴᱟ, ᱵᱟᱭ ᱵᱟᱭ, ᱜᱩᱰ ᱱᱟᱭᱤᱴ᱾